ᱦᱮᱞᱳ ᱵᱚᱭᱦᱟ ᱠᱚ, ᱡᱚᱦᱟᱨ ᱜᱮ᱾ ᱢᱚᱱᱮᱨᱮ ᱫᱩᱠ ᱦᱮᱡ ᱟᱹᱫᱤᱧᱟ, ᱠᱚᱥᱴᱚ ᱦᱮᱡ ᱟᱹᱫᱤᱧᱟ᱾ ᱢᱤᱫ ᱵᱟᱨ ᱯᱚᱨ ᱨᱚᱯᱚᱲ ᱥᱟᱱᱟ ᱠᱤᱫᱤᱧᱟ, ᱨᱚᱲ ᱥᱟᱱᱟ ᱠᱤᱫᱤᱧᱟ᱾ ᱠᱩᱥᱤᱭᱟᱜ ᱠᱷᱟᱱ ᱜᱨᱚᱦᱚᱬ ᱯᱮ, ᱵᱟᱯᱮ ᱠᱩᱥᱤᱭᱟᱜ ᱠᱷᱟᱱ ᱟᱯᱮᱭᱟᱜ ᱤᱪᱪᱷᱟ᱾ ᱟᱵᱚ ᱥᱟᱱᱛᱟᱲ ᱠᱚ ᱱᱚᱣᱟ ᱟᱵᱚ ᱫᱮᱥ ᱥᱟᱫᱷᱤᱱ ᱠᱟᱛᱮᱫ ᱩᱱᱟᱹᱜ ᱵᱚᱨᱥᱚ ᱦᱩᱭᱮᱱᱟ, ᱮᱴᱟᱜ ᱡᱟᱹᱛᱤ ᱠᱚᱫᱚ ᱩᱱᱟᱹᱜ ᱠᱚ ᱰᱮᱵᱷᱞᱚᱯ ᱠᱮᱜᱼᱟ, ᱟᱵᱚ ᱥᱟᱱᱛᱟᱲ ᱠᱚᱫᱚ ᱤᱱᱠᱟᱹ ᱜᱮ ᱢᱮᱱᱟᱜ ᱵᱚᱱᱟ᱾ ᱚᱱᱟ ᱠᱚ ᱵᱷᱟᱹᱵᱤ ᱠᱟᱛᱮᱫ ᱟᱹᱰᱤ ᱫᱩᱠ ᱜᱮ ᱵᱩᱡᱷᱟᱹᱜ ᱠᱟᱱᱟ᱾ ᱪᱮᱫ ᱠᱷᱟᱹᱛᱤᱨ ᱛᱮ ᱥᱟᱱᱛᱟᱲ ᱦᱚᱯᱚᱱ ᱫᱚ ᱡᱚᱱᱢᱚᱭᱮᱱ ᱠᱷᱟᱱ ᱜᱮᱢ, ᱪᱮᱫ ᱞᱮᱵᱚᱨ ᱞᱟᱹᱜᱤᱫ ᱜᱮᱵᱚ ᱡᱚᱱᱢᱚ ᱟᱠᱟᱱᱟ ᱟᱵᱚ ᱫᱚ? ᱡᱚᱱᱢᱚᱭᱮᱱ ᱠᱷᱟᱱ ᱵᱚ ᱞᱮᱵᱚᱨ ᱜᱮᱵᱚ ᱠᱷᱟᱴᱟᱜᱼᱟ, ᱟᱨ ᱪᱮᱫ ᱦᱚᱸ ᱵᱟᱝ᱾ ᱡᱟᱦᱟᱸ ᱥᱮᱫ ᱜᱮ, ᱡᱟᱦᱟᱸ ᱨᱮᱜᱮᱢ ᱪᱟᱞᱟᱜᱼᱟ, ᱞᱮᱵᱚᱨ ᱜᱮᱵᱚ ᱠᱷᱟᱴᱟᱜ ᱠᱟᱱᱟ᱾ ᱟᱨ ᱮᱴᱟᱜᱟᱜ ᱡᱤᱱᱤᱥ ᱡᱮ ᱪᱟᱹᱠᱨᱤ ᱵᱟᱹᱠᱨᱤ ᱮᱢᱟᱱ ᱛᱮᱢᱟᱱ, ᱚᱱᱟ ᱠᱚᱫᱚ ᱪᱮᱫ ᱦᱚᱸ ᱵᱟᱹᱪᱩᱜ ᱟᱹᱱᱤᱡ᱾ ᱟᱨ ᱪᱟᱹᱠᱨᱤ ᱵᱟᱹᱠᱨᱤ ᱛᱮᱢᱟ, ᱤᱧᱟᱹᱜ ᱦᱤᱥᱟᱹᱵ ᱛᱮᱢᱟ, ᱪᱟᱹᱠᱨᱤ ᱵᱟᱹᱠᱨᱤ ᱛᱮᱫᱚ ᱚᱠᱚᱭ ᱦᱚᱸ ᱚᱱᱠᱟ ᱫᱚ ᱵᱟᱠᱚ ᱦᱚᱲ ᱠᱟᱱᱟ᱾ ᱵᱮᱯᱟᱨ ᱛᱮᱜᱮ ᱡᱚᱛᱚ ᱠᱚ ᱦᱚᱲᱚᱜ ᱠᱟᱱᱟ᱾ ᱟᱨ ᱵᱮᱯᱟᱨ ᱜᱮ ᱟᱵᱚ ᱥᱟᱱᱛᱟᱲ ᱦᱚᱲ ᱞᱟᱹᱜᱤᱫ ᱢᱟ ᱵᱤᱨᱳᱫᱷᱤ ᱠᱟᱱᱟᱭ᱾ ᱪᱮᱫ ᱪᱚᱝ ᱢᱤᱫᱴᱟᱜ ᱵᱚᱛᱚᱨᱟᱜ ᱪᱚ ᱵᱚ ᱞᱟᱡᱟᱣ ᱟᱵᱚ, ᱤᱧ ᱵᱟᱹᱧ ᱵᱩᱡᱷᱟᱹᱣ ᱫᱟᱲᱮᱭᱟᱜ ᱠᱟᱱᱟ᱾ ᱚᱱᱟ ᱠᱚᱫᱚ ᱟᱯᱮ ᱠᱚᱦᱚᱸ ᱪᱤᱱᱛᱟᱹ ᱧᱚᱜ ᱯᱮ ᱛᱟᱵᱚ᱾ ᱪᱮ ᱟᱵᱚ ᱥᱟᱱᱛᱟᱲ ᱠᱚ ᱵᱷᱟᱜᱽᱭᱚ ᱛᱟᱵᱚ ᱠᱷᱟᱨᱟᱯᱟ? ᱡᱩᱫᱤ ᱵᱷᱟᱜᱽᱭᱚ ᱠᱷᱟᱨᱟᱯ ᱮᱱᱟ, ᱪᱮᱫ ᱟᱵᱚ ᱥᱟᱱᱛᱟᱲ ᱞᱟᱹᱜᱤᱫ ᱜᱮ ᱪᱟᱸᱫᱚ ᱵᱚᱸᱜᱟ ᱫᱚ ᱪᱮᱫ ᱚᱵᱷᱤᱥᱟᱯ ᱮ ᱮᱢ ᱟᱠᱟᱫ ᱵᱚᱱᱟ, ᱟᱵᱚᱣᱟᱜ ᱵᱷᱟᱜᱽᱭᱚ ᱛᱟᱵᱚ ᱠᱷᱟᱨᱟᱯ ᱮᱱᱟ? ᱤᱧ ᱡᱟᱦᱟᱸᱧ ᱵᱩᱡᱷᱟᱹᱣᱮᱫᱼᱟ, ᱱᱚᱣᱟ ᱫᱚ ᱟᱵᱚᱣᱟᱜ ᱢᱟᱭᱤᱱᱰ ᱥᱮᱴ ᱜᱮ ᱛᱟᱵᱚ᱾ ᱱᱤᱡᱮ ᱵᱷᱟᱜᱽᱭᱚ ᱱᱤᱡᱮ ᱵᱚᱫᱽᱲᱟᱣ᱾ ᱚᱞᱚᱜ ᱠᱟᱱᱟ ᱵᱚ, ᱡᱚᱛᱚ ᱦᱚᱲ ᱵᱚ ᱚᱞᱚᱜ ᱠᱟᱱ ᱜᱮᱭᱟ, ᱚᱞ ᱫᱚ ᱠᱷᱟᱹᱱᱰᱤ ᱢᱩᱱᱰᱤ ᱵᱚ ᱚᱞᱚᱜ ᱠᱟᱱᱟ᱾ ᱟᱫᱷᱟ ᱨᱮ ᱵᱷᱟᱜᱟᱣ ᱠᱟᱛᱮᱫ ᱰᱟᱭᱞᱚᱜᱽ ᱵᱚ ᱢᱟᱨᱟᱣᱮᱫᱼᱟ, ᱪᱟᱸᱫᱚ ᱵᱚᱸᱜᱟ ᱛᱤᱱ ᱡᱟᱭᱜᱟᱭ ᱮᱢᱟᱫ ᱵᱚᱱᱟ, ᱠᱷᱟᱴᱟ ᱠᱟᱛᱮ ᱵᱚ ᱟᱹᱥᱩᱞᱚᱜ᱾ ᱤᱧ ᱡᱟᱦᱟᱸᱧ ᱵᱩᱡᱷᱟᱹᱣᱮᱫᱼᱟ, ᱱᱚᱣᱟ ᱠᱚᱫᱚ ᱟᱵᱚᱣᱟᱜ ᱡᱚᱛᱚ ᱢᱟᱭᱤᱱᱰ ᱥᱮᱴ ᱜᱮ᱾ ᱥᱮᱛᱟᱜ ᱨᱮ ᱵᱮᱨᱮᱫ ᱛᱚᱨᱟ ᱡᱩᱫᱤ ᱟᱢ ᱪᱤᱱᱛᱟᱹᱭᱟ, ᱛᱮᱦᱮᱧ ᱫᱚ ᱚᱠᱟᱨᱮ ᱵᱚᱞ ᱠᱚ ᱮᱱᱮᱡ ᱦᱚᱪᱚᱭᱮᱫᱼᱟ, ᱟᱨ ᱚᱠᱟᱨᱮ ᱞᱟᱜᱽᱬᱮ ᱮᱱᱮᱡ ᱦᱩᱭᱩᱜᱼᱟ, ᱚᱠᱟᱨᱮ ᱯᱷᱟᱝᱥᱚᱱ ᱦᱩᱭᱩᱜᱼᱟ, ᱚᱸᱰᱮ ᱟᱢᱮᱴ ᱦᱩᱭᱩᱜᱼᱟ, ᱯᱩᱭᱥᱟᱹ ᱡᱟᱦᱟᱸ ᱢᱤᱫ ᱵᱟᱨᱭᱟ ᱛᱟᱦᱮᱸᱭᱮᱱᱟ, ᱵᱩᱴ ᱥᱩᱴ ᱡᱟᱠᱮᱴ ᱯᱷᱟᱠᱮᱴ ᱦᱚᱨᱚᱜ ᱠᱟᱛᱮᱫ ᱯᱷᱟᱝᱥᱚᱱᱤᱧ ᱟᱢᱮᱴᱟ, ᱚᱱᱟ ᱜᱮᱛᱟᱢ ᱡᱩᱫᱤ ᱢᱟᱭᱤᱱᱰ ᱥᱮᱴ, ᱮᱱᱠᱷᱟᱱ ᱫᱚ ᱟᱢ ᱫᱚ ᱡᱟᱦᱟᱸᱢ ᱯᱟᱱᱛᱮᱭᱟ ᱚᱱᱟᱜᱮᱢ ᱧᱟᱢᱟ᱾ ᱱᱚᱣᱟ ᱫᱩᱱᱤᱭᱟᱹ ᱨᱮᱫᱚ ᱡᱚᱛᱚ ᱡᱤᱱᱤᱥ ᱦᱚᱸ ᱧᱟᱢᱚᱜᱼᱟ, ᱡᱟᱦᱟᱸ ᱜᱮᱢ ᱯᱟᱱᱛᱮᱭᱟ ᱚᱱᱟᱜᱮᱢ ᱧᱟᱢᱟ᱾ ᱟᱢ ᱫᱚ ᱞᱟᱜᱽᱬᱮ ᱮᱱᱮᱡ ᱮᱢ ᱯᱟᱱᱛᱮᱭᱮᱫᱼᱟ, ᱚᱱᱟ ᱜᱮᱛᱟᱢ ᱢᱟᱭᱤᱱᱰ ᱨᱮ ᱢᱮᱱᱟᱜᱼᱟ, ᱮᱱᱠᱷᱟᱱ ᱚᱱᱟᱜᱮᱢ ᱧᱟᱢᱟ᱾ ᱟᱢ ᱡᱩᱫᱤ ᱯᱩᱭᱥᱟᱹ ᱤᱱᱠᱚᱢ ᱨᱮᱱᱟᱜ ᱛᱟᱢ ᱛᱟᱦᱮᱱᱟ, ᱯᱩᱭᱥᱟᱹᱧ ᱤᱱᱠᱚᱢᱟ, ᱮᱱᱠᱷᱟᱱ ᱚᱠᱟ ᱞᱮᱠᱟᱨᱮ ᱯᱩᱭᱥᱟᱹ ᱤᱱᱠᱚᱢᱚᱜᱼᱟ, ᱚᱠᱟᱨᱤᱧ ᱪᱟᱞᱟᱣ ᱞᱮᱱᱠᱷᱟᱱ ᱯᱩᱭᱥᱟᱹ ᱤᱱᱠᱚᱢᱚᱜᱼᱟ, ᱪᱮᱫ ᱞᱮᱠᱟᱨᱮ ᱤᱱᱠᱚᱢᱚᱜᱼᱟ, ᱚᱱᱟᱢ ᱪᱤᱱᱛᱟᱹ ᱞᱮᱠᱷᱟᱱ ᱚᱱᱟ ᱦᱚᱸᱢ ᱧᱟᱢ ᱜᱮᱭᱟ᱾ ᱱᱚᱣᱟ ᱫᱚ ᱟᱵᱚ ᱢᱟᱭᱤᱱᱰ ᱨᱮᱜᱮ ᱩᱭᱦᱟᱹᱨ ᱜᱮ ᱵᱟᱵᱚ ᱩᱭᱦᱟᱹᱨᱮᱜᱼᱟ, ᱟᱵᱚᱣᱟᱜ ᱩᱭᱦᱟᱹᱨ ᱜᱮ ᱵᱟᱹᱪᱩᱜ ᱟᱹᱱᱤᱡ᱾ ᱟᱵᱚ ᱫᱚ ᱜᱤᱫᱽᱨᱟᱹ ᱯᱤᱫᱽᱨᱟᱹ ᱠᱷᱚᱱ ᱡᱚᱛᱚ ᱦᱚᱲ ᱵᱟᱵᱟ ᱠᱚ ᱡᱟᱦᱟᱸᱭ ᱢᱟᱨᱟᱝ ᱦᱚᱲ ᱠᱚ ᱛᱟᱵᱚ ᱢᱮᱱᱟᱜ ᱠᱚᱣᱟ, ᱩᱱᱠᱩ ᱠᱚᱣᱟᱜ ᱦᱚᱸ ᱢᱟᱭᱤᱱᱰ ᱥᱮᱴ ᱤᱱᱠᱟᱹ ᱜᱮ, ᱩᱱᱠᱩ ᱟᱵᱚ ᱯᱷᱚᱞᱳ ᱟᱹᱜᱩᱭᱮᱫ ᱠᱚᱣᱟ, ᱟᱵᱚᱣᱟᱜ ᱦᱚᱸ ᱤᱱᱟᱹ ᱜᱮ ᱛᱟᱵᱚ ᱢᱟᱭᱤᱱᱰ ᱥᱮᱴ᱾ ᱯᱚᱨᱤᱵᱚᱨᱛᱚᱱ ᱨᱮᱱᱟᱜ ᱫᱚ ᱪᱮᱫ ᱦᱚᱸ ᱵᱟᱹᱪᱩᱜ ᱟᱹᱱᱤᱡ᱾ ᱟᱠᱚ ᱦᱚᱸ ᱥᱮ ᱵᱚᱞ ᱮᱱᱮᱡ, ᱞᱟᱜᱽᱬᱮ ᱯᱷᱟᱜᱽᱬᱮ ᱫᱟᱬᱟ ᱛᱮᱠᱚ ᱦᱟᱲᱟᱢᱮᱱᱟ, ᱟᱵᱚ ᱦᱚᱸ ᱤᱱᱟᱹ ᱛᱮᱜᱮ ᱵᱚ ᱦᱟᱲᱟᱢᱚᱜᱼᱟ᱾ ᱟᱨ ᱞᱟᱜᱽᱬᱮ ᱮᱱᱮᱡ ᱚᱱᱠᱟ ᱠᱚ ᱵᱮᱱᱟᱣ ᱜᱟᱱ ᱟᱠᱟᱜᱼᱟ, ᱠᱩᱲᱤ ᱠᱚᱲᱟ ᱥᱟᱯᱟᱵ ᱠᱟᱛᱮ ᱵᱚ ᱮᱱᱮᱡᱼᱟ᱾ ᱠᱷᱟᱹᱞᱤ ᱟᱸᱡᱚᱢ ᱠᱮᱫ ᱠᱷᱟᱱ ᱜᱮᱵᱚ ᱚᱠᱟ ᱞᱟᱜᱽᱬᱮ ᱮᱱᱮᱡ, ᱥᱟᱱᱛᱟᱲ ᱦᱚᱲ ᱡᱟᱦᱟᱸ ᱨᱮᱜᱮ ᱛᱟᱦᱮᱱᱟ ᱜᱩᱨᱞᱟᱹ ᱥᱮᱴᱮᱨᱚᱜᱼᱟᱭ᱾ ᱪᱤᱠᱟᱹᱛᱮ ᱪᱚ ᱩᱱᱟᱹᱜ ᱨᱟᱹᱥᱠᱟᱹ ᱜᱮᱵᱚ ᱢᱟᱲᱟᱝ ᱠᱷᱚᱱ ᱚᱱᱠᱟ ᱟᱹᱜᱩ ᱟᱠᱟᱱᱟ ᱛᱟᱵᱚ᱾ ᱟᱨ ᱡᱟᱦᱟᱸ ᱨᱮ ᱯᱷᱟᱝᱥᱚᱱ ᱛᱟᱦᱮᱸᱭᱮᱱᱟ, ᱛᱤᱱᱟᱹᱜ ᱡᱳᱨ ᱴᱷᱤᱠ ᱯᱮ ᱵᱩᱡᱷᱟᱹᱣᱟ ᱟᱯᱮ ᱦᱚᱸ ᱰᱤᱥᱟᱭᱤᱰ ᱯᱮ᱾ ᱡᱟᱦᱟᱸ ᱠᱩᱲᱤ ᱵᱚᱭᱦᱟ ᱠᱚ ᱜᱟᱞᱢᱟᱨᱟᱣ ᱠᱚᱣᱟ, ᱮᱥᱮᱫ ᱟᱹᱪᱩᱨ ᱟᱛᱮ ᱜᱟᱞᱢᱟᱨᱟᱣ, ᱦᱚᱨᱛᱮ ᱦᱤᱡᱩᱜ ᱡᱚᱠᱷᱚᱡ ᱜᱟᱞᱢᱟᱨᱟᱣ ᱜᱟᱞᱢᱟᱨᱟᱣ ᱛᱮ ᱦᱤᱡᱩᱜ, ᱢᱚᱡᱟ ᱢᱚᱥᱛᱤ, ᱚᱱᱟ ᱫᱚ ᱥᱟᱱᱛᱟᱲ ᱫᱚ ᱚᱠᱟᱨᱮ ᱠᱚ ᱦᱤᱲᱤᱧ ᱫᱟᱲᱮᱭᱟᱜᱼᱟ? ᱚᱱᱟ ᱨᱟᱹᱥᱠᱟᱹ ᱟᱨ ᱵᱟᱭ ᱧᱟᱢᱚᱜ ᱠᱟᱱᱟ᱾ ᱮᱴᱟᱜ ᱡᱟᱹᱛᱤ ᱨᱮ ᱚᱱᱟ ᱨᱟᱹᱥᱠᱟᱹ ᱜᱮ ᱵᱟᱹᱪᱩᱜ ᱟᱹᱱᱤᱡ᱾ ᱚᱱᱟ ᱠᱷᱟᱹᱛᱤᱨ ᱟᱵᱚ ᱥᱟᱱᱛᱟᱲ ᱦᱚᱲ ᱵᱤᱥᱛᱤ ᱵᱚ ᱨᱟᱹᱥᱠᱟᱹᱜ ᱠᱟᱱᱟ᱾ ᱠᱩᱲᱤ ᱦᱚᱸ ᱢᱚᱡᱟ ᱜᱮᱠᱚ ᱵᱩᱡᱷᱟᱹᱣᱮᱫᱼᱟ, ᱠᱚᱲᱟ ᱦᱚᱸ ᱢᱚᱡᱟ ᱜᱮᱠᱚ ᱵᱩᱡᱷᱟᱹᱣᱮᱫᱼᱟ᱾ ᱠᱤᱱᱛᱩ ᱟᱵᱚ ᱥᱟᱱᱛᱟᱲ ᱥᱳᱥᱟᱭᱴᱤ ᱨᱮ ᱚᱱᱟ ᱛᱤᱱᱟᱹᱜ ᱡᱳᱨ ᱠᱷᱟᱨᱟᱯ, ᱚᱱᱟ ᱫᱚ ᱚᱠᱚᱭ ᱦᱚᱸ ᱵᱟᱵᱚ ᱪᱤᱱᱛᱟᱹᱭᱮᱫᱼᱟ᱾ ᱚᱱᱟ ᱠᱚ ᱱᱤᱦᱟᱹᱛᱤ ᱪᱤᱱᱛᱟᱹ ᱫᱚᱨᱠᱟᱨ᱾ ᱟᱵᱚ ᱥᱟᱱᱛᱟᱲ ᱦᱚᱲ ᱠᱚ ᱡᱟᱦᱟᱸ ᱨᱮ ᱢᱤᱴᱤᱝ ᱛᱟᱹᱱᱤᱡ ᱦᱩᱭᱩᱜᱼᱟ, ᱥᱟᱱᱛᱟᱲ ᱢᱤᱫᱴᱮᱱ ᱞᱟᱹᱜᱤᱫ ᱡᱟᱦᱟᱸ ᱞᱮᱠᱟ ᱨᱮ ᱰᱮᱵᱷᱞᱚᱯᱚᱜᱼᱟ ᱪᱤᱠᱟᱹ, ᱚᱱᱟ ᱢᱤᱴᱤᱝ ᱞᱟᱹᱜᱤᱫ ᱠᱚ ᱦᱚᱦᱚ ᱟᱠᱚ ᱢᱟ, ᱵᱟᱠᱷᱟᱱ ᱚᱞᱪᱤᱠᱤ ᱞᱟᱹᱜᱤᱫ ᱨᱟᱞᱤ ᱦᱩᱭᱩᱜ ᱢᱟ, ᱵᱟᱠᱷᱟᱱ ᱥᱟᱨᱱᱟ ᱫᱷᱚᱨᱚᱢ ᱨᱮ ᱨᱟᱞᱤ ᱦᱩᱭᱩᱜ ᱢᱟ, ᱚᱠᱚᱭ ᱦᱚᱸ ᱚᱸᱰᱮ ᱫᱚ ᱵᱟᱝ ᱟᱠᱚ᱾ ᱡᱩᱫᱤ ᱞᱟᱜᱽᱬᱮ ᱮᱱᱮᱡ ᱮᱢ ᱢᱮᱱ ᱟᱠᱟᱫ ᱚᱠᱟᱨᱮ ᱯᱷᱟᱝᱥᱚᱱ ᱛᱟᱹᱱᱤᱡ, ᱚᱸᱰᱮ ᱫᱚ ᱦᱚᱲ ᱫᱚᱠᱚ ᱜᱩᱨᱞᱟᱹ ᱥᱮᱴᱮᱨᱚᱜᱼᱟ᱾ ᱚᱱᱟ ᱦᱩᱭᱱᱟ ᱡᱚᱛᱚ ᱠᱷᱚᱱ ᱢᱟᱨᱟᱝ ᱤᱥᱩ ᱦᱚᱸ ᱟᱵᱚ ᱥᱟᱱᱛᱟᱲ ᱠᱚᱣᱟᱜ ᱢᱟᱨᱟᱝ ᱵᱚᱲᱚ ᱢᱟᱭᱤᱱᱰ ᱥᱮᱴ ᱜᱮ ᱛᱟᱵᱚ ᱚᱱᱠᱟ ᱜᱮ, ᱨᱟᱹᱥᱠᱟᱹ ᱜᱮᱵᱚ ᱯᱟᱱᱛᱮᱭᱟ᱾ ᱚᱠᱟᱨᱮ ᱨᱟᱹᱥᱠᱟᱹ ᱟᱵᱚ ᱚᱸᱰᱮ, ᱢᱟᱲᱟᱝ ᱥᱮᱫ ᱪᱮᱫ ᱦᱚᱸ ᱵᱟᱵᱚ ᱪᱤᱱᱛᱟᱹᱭᱟ, ᱟᱵᱚ ᱫᱚ ᱠᱷᱟᱹᱞᱤ ᱨᱟᱹᱥᱠᱟᱹ ᱜᱮ ᱯᱟᱱᱛᱮᱭᱟ᱾ ᱨᱟᱹᱥᱠᱟᱹᱢ ᱯᱟᱱᱛᱮ ᱠᱷᱟᱱ ᱫᱚ ᱪᱮᱫ ᱪᱤᱠᱟᱹᱜᱼᱟ? ᱪᱟᱸᱫᱚ ᱵᱚᱸᱜᱟ ᱫᱚ ᱫᱩᱠ ᱟᱨ ᱥᱩᱠᱮ ᱮᱢ ᱟᱠᱟᱫᱼᱟ᱾ ᱟᱢ ᱡᱩᱫᱤ ᱥᱚᱵ ᱵᱮᱲᱟ ᱥᱩᱠᱷ ᱜᱮᱢ ᱯᱟᱱᱛᱮᱭᱟ, ᱢᱮᱱᱠᱷᱟᱱ ᱛᱟᱭᱚᱢ ᱛᱮ ᱫᱩᱠᱷ ᱦᱚᱸ ᱮᱢᱟᱢ ᱜᱮᱭᱟ᱾ ᱟᱫᱚ ᱢᱮᱱᱟ, "ᱵᱷᱟᱜᱽᱭᱚ ᱛᱤᱧ ᱠᱷᱟᱨᱟᱯᱟ, ᱪᱟᱸᱫᱚ ᱵᱚᱸᱜᱟ ᱩᱱᱟᱹᱜ ᱫᱩᱠᱮ ᱧᱩᱨᱟᱜ ᱫᱤᱧᱟ, ᱦᱟᱱᱠᱟᱭᱱᱟᱹᱧ, ᱱᱷᱟᱝᱠᱟᱭᱱᱟᱹᱧ, ᱪᱤᱠᱟᱹᱭᱱᱟᱹᱧ᱾" ᱟᱨ ᱪᱟᱸᱫᱚ ᱵᱚᱸᱜᱟ ᱫᱚ ᱪᱮᱫ ᱟᱢᱜᱮ ᱫᱩᱠ ᱫᱚ ᱮᱢᱟᱢ ᱠᱟᱱᱟ ᱟᱨ ᱦᱚᱲ ᱠᱚ ᱵᱟᱹᱪᱩᱜ ᱠᱚᱣᱟ? ᱟᱢᱜᱮ ᱠᱚᱭᱚᱜ ᱟᱠᱟᱫ ᱢᱮ᱾ ᱟᱨ ᱥᱟᱱᱛᱟᱲ ᱦᱚᱲ ᱠᱚ ᱚᱠᱟᱨᱮ ᱱᱮᱛᱟ ᱢᱚᱱᱛᱨᱤ ᱠᱚ ᱦᱮᱡ ᱮᱱᱟ, ᱪᱤᱠᱟᱹᱭᱮᱱᱟ ᱠᱚ, ᱠᱷᱟᱹᱞᱤ ᱱᱟᱪᱱᱤ ᱞᱮᱠᱟ ᱠᱚ ᱪᱟᱞᱟᱜᱼᱟ, ᱡᱚᱛᱚ ᱦᱚᱲ ᱚᱸᱰᱮ ᱠᱚ ᱮᱱᱮᱡᱼᱟ᱾ ᱟᱨᱮ, ᱱᱤᱡᱮ ᱦᱚᱸ ᱪᱤᱱᱛᱟᱹ ᱧᱚᱜ ᱢᱮ, ᱟᱵᱚ ᱫᱚ ᱪᱮᱫ ᱚᱱᱟ ᱩᱱᱠᱩ ᱠᱚ ᱤᱭᱩᱡᱮᱫ ᱵᱚᱱᱟ ᱟᱵᱚ ᱠᱚ᱾ ᱟᱵᱚ ᱫᱚ ᱚᱱᱟ ᱞᱟᱹᱜᱤᱫ ᱜᱮᱵᱚ ᱡᱚᱱᱢᱚ ᱟᱠᱟᱱᱟ? ᱚᱠᱟ ᱨᱮᱠᱚ ᱱᱮᱛᱟ ᱢᱚᱱᱛᱨᱤ ᱦᱤᱡᱩᱜᱼᱟ, ᱚᱸᱰᱮ ᱪᱟᱞᱟᱣ ᱠᱟᱛᱮ ᱵᱚ ᱮᱱᱮᱡᱼᱟ᱾ ᱚᱠᱟ ᱨᱟᱞᱤ ᱦᱩᱭᱩᱜᱼᱟ, ᱚᱸᱰᱮ ᱜᱮᱵᱚ ᱪᱟᱞᱟᱜᱼᱟ᱾ ᱩᱱᱠᱩᱣᱟᱜ ᱨᱟᱞᱤ ᱫᱚᱵᱚ ᱪᱟᱞᱟᱜᱼᱟ, ᱠᱷᱩᱫ ᱟᱵᱚ ᱱᱤᱡᱮᱨᱟᱜ ᱨᱟᱞᱤ ᱠᱚ ᱠᱷᱟᱱ ᱫᱚ ᱚᱠᱚᱭ ᱦᱚᱸ ᱵᱟᱝ ᱟᱵᱚ᱾ ᱟᱠᱚ ᱠᱚᱣᱟᱜ ᱠᱷᱟᱱ ᱫᱚ ᱫᱟᱹᱲ ᱤᱫᱤ ᱜᱚᱫᱟ ᱵᱚ ᱡᱚᱛᱚ ᱦᱚᱲ᱾ ᱚᱸᱰᱮ ᱮᱱᱮᱡ ᱢᱟ, ᱥᱣᱟᱜᱚᱛ ᱟᱹᱜᱩᱭ ᱢᱟ ᱡᱚᱛᱚ ᱦᱚᱲ ᱮᱱᱮᱡ ᱮᱱᱮᱡ ᱛᱮ, ᱚᱱᱟ ᱠᱚ ᱢᱮᱱᱟᱜᱼᱟ᱾ ᱱᱚᱣᱟ ᱠᱚᱨᱮᱱᱟᱜ ᱥᱚᱢᱟᱫᱷᱟᱱ ᱫᱚ ᱟᱯᱮ ᱠᱚᱫᱚ ᱪᱮᱫ ᱯᱮ ᱵᱷᱟᱹᱵᱤᱭᱟ, ᱤᱧ ᱚᱱᱟ ᱵᱟᱹᱧ ᱵᱟᱲᱟᱭᱟ᱾ ᱤᱧᱟᱹᱜ ᱵᱷᱟᱹᱵᱤ ᱨᱮᱫᱚ ᱢᱤᱫᱴᱟᱝ ᱡᱤᱱᱤᱥ ᱜᱮ, ᱚᱞᱚᱜ ᱢᱟ, ᱚᱞ ᱥᱤᱠᱠᱷᱤᱛᱚᱜ ᱢᱟ, ᱥᱤᱠᱠᱷᱤᱛ ᱠᱟᱛᱮᱫ ᱱᱤᱡᱮᱨ ᱱᱤᱡᱮ ᱪᱤᱱᱛᱟᱹᱭ ᱢᱟ, ᱤᱧᱟᱹᱜ ᱡᱳᱜᱽᱭᱚᱛᱟ ᱛᱤᱧ ᱪᱮᱫ, ᱤᱧ ᱪᱮᱫ ᱤᱧ ᱪᱤᱠᱟᱹ ᱫᱟᱲᱮᱭᱟᱜᱼᱟ, ᱪᱮᱫ ᱵᱟᱝ᱾ ᱠᱷᱟᱹᱞᱤ ᱚᱱᱟ ᱜᱮ, ᱤᱧ ᱫᱚ ᱠᱷᱟᱹᱞᱤ ᱞᱟᱜᱽᱬᱮ ᱜᱤᱧ ᱮᱱᱮᱡ ᱫᱟᱲᱮᱭᱟᱜᱼᱟ, ᱚᱱᱟ ᱥᱩᱢᱩᱝ ᱪᱤᱱᱛᱟᱹᱭ ᱠᱷᱟᱱ ᱫᱚ ᱟᱨ ᱪᱮᱫ ᱦᱚᱸ ᱵᱟᱝ᱾ ᱟᱨ ᱪᱮᱫ ᱠᱚᱧ ᱪᱤᱠᱟᱹ ᱫᱟᱲᱮᱭᱟᱜᱼᱟ, ᱛᱤᱱᱟᱹᱜ ᱰᱷᱮᱨ ᱯᱚᱭᱥᱟᱧ ᱤᱱᱠᱟᱢ ᱫᱟᱲᱮᱭᱟᱜᱼᱟ, ᱪᱮ 350 ᱛᱮᱜᱮ ᱤᱧ ᱫᱚ ᱥᱚᱱᱛᱩᱥᱴᱚ, ᱫᱤᱱᱟᱹᱜ 1000 ᱴᱟᱠᱟ ᱫᱚ ᱵᱟᱹᱧ ᱤᱱᱠᱟᱢ ᱫᱟᱲᱮᱭᱟᱜᱼᱟ, 2000 ᱴᱟᱠᱟ ᱫᱚ ᱵᱟᱹᱧ ᱤᱱᱠᱟᱢ ᱫᱟᱲᱮᱭᱟᱜᱼᱟ᱾ ᱚᱱᱟ ᱫᱚ ᱟᱵᱚ ᱵᱟᱵᱚ ᱪᱤᱱᱛᱟᱹᱭᱟ᱾ ᱠᱷᱟᱹᱞᱤ ᱟᱵᱚᱣᱟᱜ ᱫᱚ ᱢᱟᱭᱤᱱᱰ ᱥᱮᱴ, ᱱᱟᱞᱦᱟᱧ ᱪᱟᱞᱟᱜᱼᱟ, 350 ᱴᱟᱠᱟ, 400 ᱴᱟᱠᱟᱧ ᱟᱹᱜᱩ ᱠᱮᱫ ᱠᱷᱟᱱ ᱤᱧᱟᱹᱜ ᱯᱚᱨᱤᱵᱟᱨ ᱪᱟᱞᱟᱣᱮᱱᱟ, ᱤᱱᱟᱹᱜ ᱜᱮᱛᱤᱧ᱾ ᱠᱤᱱᱛᱩ ᱟᱢ ᱦᱚᱸ ᱱᱤᱡᱮ ᱪᱤᱱᱛᱟᱹᱭ ᱢᱮ ᱡᱮ ᱤᱧ 2000 ᱦᱚᱸᱧ ᱤᱱᱠᱟᱢ ᱫᱟᱲᱮᱭᱟᱜᱼᱟ ᱡᱮ ᱵᱟᱹᱧ ᱤᱱᱠᱟᱢ ᱫᱟᱲᱮᱭᱟᱜᱼᱟ᱾ ᱪᱮᱥᱴᱟᱭ ᱢᱟ, ᱪᱮᱥᱴᱟ ᱫᱚ ᱛᱟᱵᱚ ᱚᱠᱚᱭᱟᱜ ᱦᱚᱸ ᱵᱟᱹᱪᱩᱜ ᱟᱹᱱᱤᱡ᱾ ᱠᱷᱟᱹᱞᱤ ᱟᱵᱚ ᱫᱚ ᱱᱟᱞᱦᱟᱭ ᱢᱟ ᱟᱨ ᱮᱱᱡᱚᱭ ᱢᱟ, ᱤᱱᱟᱹᱜ ᱜᱮ᱾ ᱚᱱᱟ ᱠᱷᱟᱹᱛᱤᱨ ᱵᱚᱭᱦᱟ ᱠᱚᱧ ᱢᱮᱱᱮᱫᱼᱟ, ᱡᱟᱦᱟᱸᱭ ᱠᱚ ᱢᱮᱱᱟ ᱚᱞ ᱯᱟᱲᱦᱟᱣ ᱟᱠᱟᱱ ᱯᱮ, ᱵᱟᱯᱮ ᱚᱞ ᱯᱟᱲᱦᱟᱣ ᱟᱠᱟᱱ, ᱚᱞ ᱯᱟᱲᱦᱟᱣ ᱦᱚᱲ ᱠᱚ ᱚᱞᱚᱜ ᱯᱮ, ᱵᱟᱝ ᱚᱞ ᱯᱟᱲᱦᱟᱣ ᱠᱚᱦᱚᱸ ᱚᱞᱚᱜ ᱯᱮ, ᱵᱟᱝ, ᱟᱨ ᱚᱞᱚᱜ ᱯᱟᱲᱦᱟᱣ ᱦᱚᱲ ᱠᱚ ᱠᱚᱱᱴᱤᱱᱤᱭᱩ ᱯᱮ ᱛᱟᱵᱚ, ᱟᱨ ᱪᱤᱱᱛᱟᱹᱭ ᱯᱮ ᱟᱵᱚ ᱠᱚ ᱪᱮᱫ ᱵᱚ ᱪᱤᱠᱟᱹ ᱫᱟᱲᱮᱭᱟᱜᱼᱟ᱾ ᱢᱤᱫᱴᱟᱜ ᱥᱩᱢᱩᱝ ᱨᱮ ᱢᱟᱭᱤᱱᱰ ᱨᱮᱫᱚ ᱟᱞᱚ ᱛᱟᱦᱮᱱ ᱢᱟ, ᱨᱟᱹᱥᱠᱟᱹ ᱨᱮᱜᱮ ᱞᱮ ᱛᱟᱦᱮᱱᱟ, ᱨᱟᱹᱥᱠᱟᱹᱭᱟᱞᱮ᱾ ᱨᱟᱹᱥᱠᱟᱹ ᱛᱟᱦᱮᱱ ᱠᱷᱟᱱ ᱛᱮᱦᱮᱧ ᱮᱢ ᱨᱟᱹᱥᱠᱟᱹᱜᱼᱟ ᱢᱟᱱᱮ ᱜᱟᱯᱟ ᱫᱩᱠ, ᱛᱮᱦᱮᱧ ᱫᱩᱠ ᱨᱮᱢ ᱛᱟᱦᱮᱱ ᱠᱷᱟᱱ ᱜᱟᱯᱟ ᱨᱟᱹᱥᱠᱟᱹ᱾ ᱵᱟᱱᱟ ᱦᱚᱲ, ᱵᱟᱱᱟ ᱜᱮ ᱢᱮᱥᱟ ᱠᱟᱛᱮᱫ ᱪᱟᱸᱫᱚ ᱵᱚᱸᱜᱟ ᱫᱚ ᱮᱢ ᱟᱠᱟᱫᱼᱟ, ᱫᱩᱠ ᱟᱨ ᱥᱩᱠ᱾ ᱟᱵᱚ ᱫᱚ ᱠᱷᱟᱹᱞᱤ ᱥᱩᱠᱷᱚ ᱥᱩᱠᱷᱚᱢ ᱯᱟᱱᱛᱮᱭ ᱠᱷᱟᱱ ᱫᱚ, ᱛᱤᱱ ᱡᱚᱦᱚᱜ ᱴᱟᱭᱤᱢ ᱛᱟᱦᱮᱱᱟ, ᱚᱠᱛᱚ ᱛᱟᱦᱮᱱᱟ, ᱩᱱ ᱡᱚᱦᱚᱜ ᱫᱚᱢ ᱮᱱᱡᱚᱭ ᱠᱮᱜᱼᱟ, ᱚᱠᱛᱚ ᱯᱟᱨᱚᱢ ᱡᱚᱠᱷᱚᱱ ᱫᱚ ᱯᱩᱭᱥᱟᱹᱢ ᱯᱟᱱᱛᱮᱭᱟ, ᱯᱩᱭᱥᱟᱹ ᱯᱟᱱᱛᱮᱭᱟ, ᱩᱱ ᱡᱚᱦᱚᱜ ᱫᱚ ᱮᱱᱟᱨᱡᱤ ᱢᱟ ᱪᱟᱵᱟ ᱠᱚᱜ, ᱟᱨ ᱯᱩᱭᱥᱟᱹ ᱫᱚ ᱪᱮᱫ ᱞᱮᱠᱟ ᱨᱮᱵᱚᱱ ᱤᱱᱠᱟᱢ ᱫᱟᱲᱮᱭᱟᱜᱼᱟ? ᱱᱤᱭᱟᱹ ᱫᱚ ᱴᱟᱭᱤᱢ ᱯᱟᱨᱚᱢᱮᱱᱟ, ᱴᱟᱭᱤᱢ ᱦᱚᱸ ᱛᱤᱱᱟᱹᱜ ᱤᱢᱯᱚᱨᱴᱮᱱᱴ ᱠᱟᱱᱟ, ᱚᱱᱟ ᱵᱟᱵᱚ ᱴᱷᱤᱠᱟᱹ ᱫᱟᱲᱮᱭᱟᱜ ᱠᱟᱱᱟ᱾ ᱠᱷᱟᱹᱞᱤ ᱨᱟᱹᱥᱠᱟᱹ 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 ᱛᱮᱜᱮ ᱚᱱᱟ ᱴᱟᱭᱤᱢ ᱠᱚᱵᱚ ᱵᱮᱠᱟᱨ ᱜᱤᱰᱤ ᱠᱟᱜ ᱠᱟᱱᱟ᱾ ᱪᱤᱱᱛᱟᱹᱭ ᱢᱟ ᱛᱟᱵᱚ, ᱛᱤᱱᱟᱹᱜ ᱡᱳᱨ ᱴᱷᱤᱠᱟ, ᱛᱤᱱᱟᱹᱜ ᱡᱳᱨ ᱵᱷᱩᱞᱟ᱾ ᱠᱩᱥᱤᱭᱟᱜ ᱨᱮᱯᱮ ᱜᱨᱚᱦᱚᱬ ᱯᱮ, ᱵᱟᱯᱮ ᱠᱩᱥᱤᱭᱟᱜ ᱨᱮ ᱟᱞᱚᱯᱮ ᱜᱨᱚᱦᱚᱬᱟ, ᱟᱯᱮ ᱪᱮᱛᱟᱱ ᱨᱮᱱᱟᱜ ᱠᱟᱛᱷᱟ ᱠᱟᱱᱟ᱾ ᱤᱱᱟᱹᱜ ᱜᱮ, ᱡᱚᱦᱟᱨ᱾